ᱛᱟᱦᱞᱮ ᱱᱚᱣᱟ ᱦᱟᱨᱟ ᱮᱱᱟ ᱠᱚ ᱢᱟᱹᱱᱢᱤ, ᱱᱚᱝᱠᱟ ᱟᱹᱰᱤ ᱠᱚ ᱥᱟᱸᱜᱮᱭᱮᱱ ᱠᱷᱟᱱ ᱫᱚ ᱢᱟᱹᱱᱢᱤ ᱯᱟᱯ ᱨᱮᱠᱚ ᱰᱩᱵᱩᱡ ᱮᱱᱟ, ᱢᱟᱹᱱᱢᱤ ᱠᱟᱛᱷᱟ ᱠᱚ, ᱞᱤᱴᱟᱹᱣᱟᱜ ᱠᱟᱛᱷᱟ ᱠᱚ ᱠᱚᱞᱥᱟ ᱢᱟᱸᱜᱟᱞ ᱠᱮᱫᱟ᱾ ᱠᱟᱛᱷᱟ ᱛᱟᱦᱮᱸ ᱠᱟᱱᱟ, ᱜᱟᱹᱭ ᱰᱟᱝᱨᱤ ᱟᱹᱰᱤ ᱨᱚᱠᱚᱢ ᱡᱚᱛᱚᱱ ᱡᱚᱜᱟᱣ ᱠᱟᱛᱮ, ᱱᱩᱠᱩᱣᱟᱜ ᱛᱚᱣᱟ ᱡᱚᱢ ᱠᱟᱛᱮ, ᱱᱩᱠᱩᱣᱟᱜ ᱛᱚᱣᱟ ᱵᱚᱸᱜᱟ ᱴᱷᱮᱱ ᱥᱩᱯᱨᱩᱫ ᱠᱟᱛᱮ, ᱵᱚᱸᱜᱟ ᱤᱛᱟᱹ ᱢᱟᱹᱱᱢᱤ ᱡᱚᱢ ᱨᱮᱱᱟᱜ ᱠᱟᱛᱷᱟ ᱢᱮᱱᱟᱜᱼᱟ᱾ ᱢᱟᱹᱱᱢᱤ ᱪᱮᱫᱟᱜ ᱥᱤᱨᱡᱚᱱ ᱦᱩᱭ ᱞᱮᱱᱟ? ᱟᱵᱚ ᱴᱷᱟᱹᱠᱩᱨ ᱨᱮᱱ ᱡᱟᱦᱟᱸᱭ ᱥᱤᱨᱡᱚᱱ ᱵᱚᱸᱜᱟ, ᱱᱩᱠᱩᱣᱟᱜ ᱤᱛᱟᱹ ᱩᱱᱠᱩ ᱴᱷᱮᱱ ᱮᱢ ᱠᱟᱛᱮ ᱚᱱᱟ ᱤᱛᱟᱹ ᱡᱚᱢ ᱨᱮᱱ ᱦᱚᱲ ᱠᱟᱱᱟ ᱵᱚᱱ᱾ ᱮᱠᱷᱚᱱᱳ ᱫᱟᱠᱟ ᱵᱚᱱ ᱡᱚᱢᱟ, ᱯᱳᱭᱞᱳ ᱚᱛ ᱨᱮᱵᱚᱱ ᱜᱤᱰᱤᱭᱟ, ᱵᱟᱵᱚᱱ ᱵᱟᱲᱟᱭᱟ ᱪᱤᱞᱤ ᱵᱚᱱ ᱢᱮᱛᱟ ᱠᱚᱣᱟ, ᱠᱤᱱᱛᱩ ᱚᱱᱟ ᱵᱚᱸᱜᱟᱭᱟᱵᱚᱱ᱾ ᱚᱱᱟ ᱵᱚᱸᱜᱟ ᱠᱟᱛᱮ ᱚᱱᱟ ᱵᱚᱸᱜᱟ ᱤᱛᱟᱹ ᱵᱚᱱ ᱡᱚᱢᱟ᱾ ᱡᱟᱦᱟᱱᱟᱜ ᱜᱮᱵᱚᱱ ᱡᱚᱢ, ᱟᱵᱚ ᱫᱚ ᱪᱟ ᱵᱚᱱ ᱧᱩᱭ, ᱡᱟᱦᱟᱸ ᱵᱚᱱ ᱧᱩᱭ, ᱞᱟᱹᱰᱩ ᱵᱚᱱ ᱡᱚᱢ, ᱡᱟᱦᱟᱸ ᱵᱚᱱ ᱡᱚᱢ, ᱚᱛ ᱨᱮᱵᱚᱱ ᱜᱤᱰᱤᱭᱟ, ᱵᱚᱸᱜᱟᱭᱟᱵᱚᱱ, ᱛᱚᱵᱮ ᱵᱚᱱ ᱡᱚᱢᱟ᱾ ᱛᱟ ᱱᱚᱜᱼᱚ ᱱᱚᱣᱟ ᱡᱮ ᱵᱚᱸᱜᱟ ᱤᱛᱟᱹ ᱡᱚᱢ ᱨᱮ ᱛᱮᱦᱮᱧ ᱫᱚ ᱵᱷᱳᱨ ᱠᱷᱚᱱᱟᱜ ᱟᱢ ᱫᱚ ᱵᱟᱢ ᱦᱩᱛᱩᱢ ᱞᱮᱱᱟ, ᱵᱟᱢ ᱫᱟᱹᱛᱟᱹᱱᱤ ᱞᱮᱱᱟ, ᱵᱟᱢ ᱩᱢ ᱱᱟᱲᱠᱟ ᱞᱮᱱᱟ, ᱱᱚᱝᱠᱟ ᱟᱢ ᱫᱚ ᱡᱮᱴᱷᱮ ᱛᱮᱜᱮ ᱟᱨᱦᱚᱸ ᱫᱟᱠᱟᱢ ᱪᱚᱸᱫᱟ ᱠᱮᱫᱟ, ᱴᱩᱠᱩᱡ ᱪᱚᱸᱫᱟ ᱠᱮᱫᱟ᱾ ᱱᱚᱣᱟ ᱫᱚ ᱫᱷᱚᱨᱚᱢᱟᱜ ᱚᱲᱟᱜ ᱠᱟᱱᱟ, ᱫᱷᱚᱨᱚᱢᱮ ᱤᱥᱤᱱ ᱮᱫᱟ ᱱᱚᱣᱟ ᱫᱟᱠᱟ᱾ ᱥᱮᱨᱢᱟᱯᱩᱨᱤ ᱨᱮ ᱫᱷᱚᱨᱚᱢᱟᱜ ᱠᱟᱛᱷᱟ ᱛᱟᱞᱟᱛᱮ, ᱫᱷᱚᱨᱚᱢ ᱡᱟᱦᱟᱸᱭ ᱥᱚᱝ ᱛᱟᱞᱟᱛᱮ ᱟᱵᱚᱣᱟᱜ ᱡᱚᱛᱚᱱ ᱡᱚᱜᱟᱜ ᱠᱟᱱᱟ ᱡᱚᱢ᱾ ᱱᱩᱭ ᱫᱷᱚᱨᱚᱢ ᱦᱟᱺᱰᱤ ᱯᱟᱹᱣᱨᱟᱹ ᱵᱟᱭ ᱧᱩᱭᱟ᱾ ᱡᱟᱦᱮᱨ ᱮᱨᱟ ᱨᱩᱯ ᱨᱮ ᱭᱩ ᱢᱮᱱᱟᱭᱟ ᱚᱲᱟᱜ ᱨᱮ, ᱱᱩᱭ ᱭᱩ ᱦᱟᱺᱰᱤ ᱯᱟᱹᱣᱨᱟᱹ, ᱦᱟᱺᱰᱤ ᱫᱚᱦᱚᱭᱟ, ᱠᱤᱱᱛᱩ ᱦᱟᱺᱰᱤ ᱵᱟᱭ ᱧᱩᱭᱟ᱾ ᱦᱟᱺᱰᱤ ᱫᱚ ᱵᱚᱸᱜᱟ ᱴᱷᱮᱱ ᱥᱩᱯᱨᱩᱫ ᱞᱟᱹᱜᱤᱫ, ᱪᱚᱰᱚᱨ ᱞᱟᱹᱜᱤᱫ, ᱦᱟᱺᱰᱤ ᱫᱚ ᱧᱩᱭ ᱞᱟᱹᱜᱤᱫ ᱫᱚ ᱵᱟᱝ᱾ ᱦᱟᱺᱰᱤ ᱧᱩ ᱛᱮ ᱵᱩᱞ ᱠᱟᱛᱮ ᱵᱚᱦᱚᱜ ᱥᱟᱜᱮ ᱨᱮ ᱫᱷᱩᱲᱤ ᱨᱮᱱᱟᱜ ᱡᱮᱫᱤᱱ ᱥᱤᱨᱡᱚᱱ ᱫᱚᱨᱠᱟᱨ ᱦᱩᱭ ᱞᱮᱱᱟ, ᱮᱱᱦᱤᱞᱳᱜ ᱥᱟᱺᱜᱤᱧ ᱦᱟᱺᱰᱤ ᱪᱚᱞ ᱞᱮᱱᱟ᱾ ᱱᱤᱛᱚᱜ ᱫᱚ ᱦᱟᱺᱰᱤ ᱟᱫᱚ ᱧᱩ ᱨᱮᱱᱟᱜ ᱞᱟᱹᱠᱛᱤ ᱵᱟᱹᱱᱩᱜᱼᱟ᱾ ᱦᱟᱺᱰᱤ ᱧᱩ ᱠᱟᱛᱮ ᱟᱵᱚ ᱱᱩᱱ ᱢᱟᱨᱟᱝ ᱡᱟᱹᱛᱤ ᱵᱩᱞ ᱟᱨ ᱵᱩᱞ ᱨᱮᱜᱮ ᱵᱚᱱ ᱛᱟᱦᱮᱸᱭᱮᱱᱟ᱾ ᱱᱤᱛᱚᱜ ᱦᱟᱺᱰᱤ ᱛᱮ ᱵᱟᱝ ᱵᱩᱞᱩᱜ ᱠᱟᱱᱛᱮ ᱫᱮ ᱯᱟᱹᱣᱨᱟᱹ ᱟᱹᱜᱩᱭ ᱢᱮ᱾ ᱪᱩᱣᱟᱹ ᱯᱟᱹᱣᱨᱟᱹ ᱛᱮ ᱟᱵᱚ ᱦᱚᱲ ᱫᱚ ᱮᱠᱫᱚᱢ ᱵᱩᱞ ᱟᱨ ᱵᱩᱞ ᱨᱮᱜᱮ ᱢᱮᱱᱟᱜ ᱵᱚᱱᱟ᱾ ᱛᱤᱱᱨᱮ ᱥᱚᱝᱥᱟᱨᱮᱢ ᱧᱮᱞᱟ, ᱛᱤᱱᱨᱮ ᱢᱟᱨᱟᱝ ᱵᱩᱨᱩᱢ ᱥᱚᱨᱚᱱᱮᱭᱟ, ᱛᱤᱱᱨᱮ ᱦᱟᱯᱲᱟᱢ ᱠᱚ ᱟᱭᱳ ᱵᱟᱵᱟᱢ ᱥᱚᱨᱚᱱ ᱠᱚᱣᱟ, ᱡᱟᱦᱟᱸ ᱜᱚᱡ ᱟᱠᱟᱱ ᱠᱚ, ᱵᱚᱸᱜᱟ ᱟᱠᱟᱱ ᱠᱚ, ᱫᱟᱜ ᱟᱠᱟᱱ ᱠᱚ, ᱫᱚᱲᱚᱢ ᱟᱠᱟᱱ ᱠᱚ, ᱟᱢᱟᱜ ᱚᱲᱟᱜ ᱛᱟᱞᱟᱨᱮ ᱵᱚᱸᱜᱟ ᱠᱟᱛᱮ ᱵᱟᱭ ᱟᱠᱟᱱ ᱠᱚᱫᱚ᱾ ᱛᱟᱦᱞᱮ ᱟᱵᱚ ᱱᱩᱠᱩ ᱡᱟᱦᱮᱨ ᱮᱨᱟ ᱨᱩᱯ ᱨᱮ ᱱᱚᱣᱟ ᱠᱟᱹᱢᱤ ᱦᱚᱨᱟ ᱱᱚᱣᱟ ᱛᱟᱞᱟᱨᱮ ᱢᱮᱱᱟᱜᱼᱟ, ᱥᱮ ᱢᱟᱹᱱᱢᱤ ᱠᱚ ᱚᱱᱠᱟ ᱠᱚ ᱦᱟᱨᱟᱭᱮᱱᱟ, ᱯᱟᱯ ᱨᱮᱠᱚ ᱵᱚᱞᱚᱭᱮᱱᱟ, ᱞᱤᱴᱟᱹᱣᱟᱜ ᱠᱟᱛᱷᱟ ᱠᱚ ᱠᱚᱞᱥᱟ ᱢᱟᱸᱜᱟᱞ ᱠᱮᱫᱟ᱾ ᱠᱚᱞᱥᱟ ᱢᱟᱸᱜᱟᱞ ᱠᱮᱫ ᱠᱷᱟᱱ ᱠᱚ, ᱴᱷᱟᱹᱠᱩᱨ ᱥᱮᱨᱢᱟᱯᱩᱨᱤ ᱨᱮ ᱨᱟᱸᱜᱟᱣ ᱮᱱᱟᱭ᱾ ᱜᱟᱹᱭ ᱰᱟᱹᱝᱨᱤ ᱮᱢᱟᱫ ᱠᱚ ᱛᱟᱦᱮᱱᱟᱭ ᱡᱮ, "ᱟᱯᱮ ᱩᱱᱤ ᱠᱚᱣᱟᱜ ᱛᱚᱣᱟ ᱡᱚᱢ ᱯᱮ, ᱱᱩᱠᱩ ᱦᱟᱹᱴᱤᱧ ᱠᱟᱛᱮ ᱱᱚᱣᱟ ᱟᱯᱮ ᱩᱱᱤᱭᱟᱜ ᱵᱚᱸᱜᱟ ᱤᱛᱟᱹᱫ ᱡᱚᱢ ᱯᱮ, ᱟᱞᱮ ᱵᱚᱸᱜᱟ ᱴᱷᱮᱱ ᱥᱩᱯᱨᱩᱫ ᱠᱟᱛᱮ ᱡᱚᱢ ᱯᱮ, ᱟᱯᱮ ᱦᱚᱯᱚᱱ ᱠᱚ ᱛᱚᱣᱟ ᱟᱲᱟᱜ ᱟᱠᱚ ᱯᱮ", ᱞᱤᱴᱟᱹᱭ ᱢᱮᱛᱟᱫ ᱠᱚ ᱛᱟᱦᱮᱸᱫ, "ᱡᱚᱛᱚ ᱟᱞᱚᱯᱮ ᱫᱩᱦᱟᱹᱣ ᱪᱟᱵᱟ ᱠᱚᱣᱟ, ᱪᱮᱫ ᱠᱚ ᱡᱚᱢᱟ ᱥᱟᱨᱮᱡ ᱟᱠᱚ ᱯᱮ᱾" ᱤᱱᱟᱹ ᱛᱮᱠᱚ ᱴᱷᱤᱠ ᱠᱚ ᱞᱟᱡ ᱠᱚ ᱵᱤᱭᱟ᱾ ᱩᱱᱤ ᱜᱟᱹᱭ ᱟᱠᱚ ᱞᱟᱹᱜᱤᱫ ᱴᱷᱤᱠ ᱩᱠᱩ ᱫᱚᱦᱚ ᱠᱟᱜᱼᱟ᱾ ᱱᱩᱠᱩ ᱜᱟᱹᱭ ᱰᱟᱝᱨᱤ, ᱜᱟᱹᱭ ᱠᱚ ᱰᱟᱹᱝᱨᱤ ᱠᱚ ᱢᱟᱴᱷ ᱨᱮᱵᱚᱱ ᱥᱤ ᱦᱚᱪᱚ ᱠᱮᱫ ᱠᱚᱣᱟ, ᱡᱟᱸᱜᱟ ᱱᱩᱠᱩ ᱫᱟᱞ ᱦᱟᱨᱛᱟ ᱩᱨ ᱦᱩᱭᱱᱟ, ᱡᱚᱢ ᱵᱟᱵᱚᱱ ᱮᱢᱟᱫ ᱠᱚᱣᱟ, ᱛᱷᱤᱭᱟᱹ ᱠᱮᱫ ᱠᱚᱣᱟ ᱵᱚᱱ, ᱡᱚᱱᱚᱜ ᱛᱮᱵᱚᱱ ᱫᱟᱞ ᱠᱮᱫ ᱠᱚᱣᱟ, ᱠᱚᱞᱥᱟ ᱵᱟᱝᱜᱟᱞ ᱠᱮᱫ ᱠᱚᱣᱟ ᱵᱚᱱ, ᱛᱟᱦᱚᱞᱮ ᱠᱷᱟᱱ ᱫᱚ ᱥᱮᱨᱢᱟᱯᱩᱨᱤ ᱴᱷᱟᱹᱠᱩᱨᱮ ᱨᱟᱸᱜᱟᱣ ᱮᱱᱟ᱾ ᱞᱟᱹᱭᱟ, "ᱱᱩᱠᱩ ᱢᱟᱹᱱᱢᱤ ᱫᱚ ᱪᱮᱫ ᱞᱟᱹᱜᱤᱫ ᱜᱤᱧ ᱥᱤᱨᱡᱚᱱ ᱠᱮᱫ ᱠᱚᱣᱟ? ᱞᱤᱴᱟᱹᱣᱟᱜ ᱠᱟᱛᱷᱟ ᱠᱚ ᱠᱚᱞᱥᱟ ᱵᱟᱝᱜᱟᱞ ᱠᱮᱫᱟ, ᱤᱧ ᱵᱟᱠᱚ ᱢᱟᱹᱱ ᱞᱤᱫᱤᱧᱟ᱾ ᱤᱧᱟᱹᱜ ᱠᱟᱛᱷᱟ ᱜᱟᱦᱟᱣ ᱞᱟᱹᱜᱤᱫ, ᱤᱧᱟᱹᱜ ᱤᱛᱟᱹᱫ ᱡᱚᱢ ᱞᱟᱹᱜᱤᱫ ᱢᱚᱧᱪᱚᱯᱩᱨᱤᱧ ᱠᱩᱞ ᱠᱮᱫ ᱠᱚᱣᱟ, ᱤᱧᱟᱹᱜ ᱡᱤᱣᱤᱧ ᱦᱟᱹᱴᱤᱧᱟᱫ ᱠᱚᱣᱟ, ᱱᱚᱣᱟ ᱡᱤᱣᱤ ᱨᱮᱱᱟᱜ ᱢᱟᱹᱱ ᱵᱟᱠᱚ ᱫᱚᱦᱚ ᱞᱮᱫᱟ᱾ ᱱᱩᱠᱩ ᱜᱟᱹᱭ ᱠᱟᱰᱟ ᱞᱮᱠᱟᱭᱮᱱᱟ ᱠᱚ, ᱵᱚᱭᱦᱟ ᱵᱚᱭᱦᱟ ᱠᱚ ᱦᱟᱯᱟᱛᱟᱣ ᱮᱱᱟ ᱠᱚ, ᱵᱚᱭᱦᱟ ᱵᱚᱭᱦᱟ ᱠᱚ ᱦᱟᱯᱟᱛᱟᱣ ᱞᱮᱱᱠᱷᱟᱱ ᱱᱟᱥᱟᱣ ᱜᱤᱰᱤᱜᱼᱟ ᱠᱚ᱾ ᱛᱤᱱᱟᱹᱜ ᱡᱟᱹᱛᱤ ᱢᱮᱱᱟᱜ ᱠᱚᱣᱟ, ᱥᱟᱱᱟᱢ ᱡᱟᱹᱛᱤᱭᱟᱜ ᱨᱮ ᱟᱠᱚᱣᱟᱜ ᱨᱳᱜᱽ, ᱵᱚᱨᱚᱡ ᱨᱳᱜᱽ ᱢᱮᱱᱟᱜᱼᱟ᱾ ᱟᱵᱚ ᱥᱟᱱᱛᱟᱲ ᱡᱟᱹᱛᱟᱜ ᱵᱚᱨᱚᱡ ᱨᱳᱜᱽ ᱵᱟᱹᱱᱩᱜᱼᱟ᱾ ᱟᱵᱚ ᱥᱟᱱᱛᱟᱲ ᱡᱟᱹᱛᱤ ᱨᱮ ᱦᱤᱡᱲᱟᱹ ᱥᱮ ᱡᱟᱦᱟᱸᱭ ᱠᱚ ᱜᱤᱫᱽᱨᱟᱹ ᱮᱱᱮᱡ ᱠᱚ, ᱱᱩᱠᱩ ᱢᱚᱫᱽᱫᱷᱚ ᱠᱞᱤᱵ ᱞᱤᱝᱜᱚ ᱨᱮᱱᱟᱜ ᱟᱵᱚᱣᱟᱜ ᱥᱚᱢᱟᱡᱽ ᱨᱮ ᱵᱟᱹᱱᱩᱜᱼᱟᱱ᱾ ᱪᱮᱫᱟᱜ ᱵᱟᱹᱱᱩᱜᱼᱟᱱ? ᱟᱵᱚ ᱞᱤᱴᱟᱹ ᱱᱚᱣᱟ ᱨᱮᱱᱟᱜ ᱵᱮᱵᱚᱥᱛᱷᱟᱭ ᱫᱚᱦᱚ ᱟᱠᱟᱫᱟ᱾ ᱢᱟᱨᱟᱝ ᱵᱩᱨᱩ ᱟᱵᱚᱣᱟᱜ ᱥᱟᱹᱨᱤ ᱫᱷᱚᱨᱚᱢ ᱨᱮ ᱱᱚᱣᱟ ᱨᱮᱱᱟᱜ ᱟᱹᱨᱤ ᱫᱚᱦᱚ ᱟᱠᱟᱫᱟ ᱡᱮ ᱢᱤᱫ ᱵᱚᱝᱥᱚ ᱨᱮ ᱟᱵᱚᱣᱟᱜ ᱵᱟᱯᱞᱟ ᱵᱟᱭ ᱜᱟᱱᱚᱜᱼᱟ᱾ ᱱᱤᱛᱚᱜ ᱵᱤᱜᱽᱜᱟᱱᱤ ᱠᱚ ᱞᱟᱹᱭ ᱫᱟᱠᱚ, ᱢᱤᱫᱴᱟᱝ ᱡᱤᱱ ᱡᱩᱫᱤ ᱯᱚᱨᱚᱥᱯᱚᱨ ᱵᱤᱰᱤᱝᱥᱚᱜᱼᱟ ᱱᱤᱡᱮ ᱥᱚᱵᱚᱝᱥᱚ ᱨᱮ, ᱛᱟᱦᱚᱞᱮ ᱱᱩᱭᱟᱜ ᱥᱚᱯᱛᱚᱢ ᱛᱚᱢᱚ ᱨᱮ ᱱᱚᱣᱟ ᱡᱤᱱ ᱫᱚ ᱰᱤᱥᱴᱨᱚᱭᱚᱜᱼᱟ, ᱟᱡᱟᱨ ᱨᱮ ᱧᱩᱨᱩᱜᱼᱟ, ᱱᱚᱣᱟ ᱩᱱᱠᱩ ᱵᱚᱝᱥᱚ ᱢᱩᱪᱟᱹᱫᱚᱜᱼᱟ᱾ ᱱᱚᱜᱼᱚ ᱱᱚᱝᱠᱟ ᱢᱤᱫᱴᱟᱝ ᱡᱤᱱ ᱨᱮ ᱥᱮᱢ ᱵᱚᱝᱥᱚ ᱨᱮ ᱥᱮᱢ ᱵᱟᱯᱞᱟ ᱨᱮ ᱵᱟᱯᱞᱟ ᱠᱟᱹᱢᱤ ᱦᱚᱨᱟ ᱠᱟᱛᱮ ᱱᱩᱠᱩ ᱛᱩᱲᱩᱠᱟᱜ ᱤᱭᱟᱹᱨᱮ ᱨᱳᱜᱽ ᱟᱡᱟᱨ ᱡᱚᱛᱚ ᱠᱷᱚᱱᱟᱜ ᱰᱷᱮᱨ ᱛᱟᱠᱚᱣᱟ᱾ ᱟᱵᱟᱨ ᱢᱤᱫ ᱮᱸᱜᱟᱛ, ᱢᱤᱫ ᱞᱟᱡ ᱨᱮᱱ ᱮᱸᱜᱟᱛ ᱴᱷᱮᱱ ᱦᱚᱸᱠᱚ ᱱᱩᱠᱩ ᱡᱟᱨᱣᱟ ᱠᱚ ᱦᱟᱺᱫᱤ ᱢᱮᱱᱟᱜ ᱠᱚᱫᱚ ᱟᱹᱫᱤᱵᱟᱹᱥᱤ, ᱚᱱᱟ ᱟᱱᱫᱟᱢᱟᱱ ᱨᱮᱱ ᱴᱳᱴᱳ ᱠᱚ ᱢᱮᱱᱟᱜ ᱠᱚᱫᱚ, ᱱᱩᱠᱩ ᱠᱚ ᱢᱩᱪᱟᱹᱫ ᱟᱠᱟᱱᱟ᱾ ᱴᱳᱴᱳ ᱠᱚ ᱛᱤᱱᱟᱹᱜ, 230 ᱥᱮ 250 ᱡᱚᱱ ᱢᱚᱴᱮ ᱦᱚᱲ ᱥᱟᱨᱮᱡ ᱠᱟᱱᱟ ᱠᱚ᱾ ᱯᱨᱤᱛᱷᱤᱵᱤ ᱨᱮ᱾ ᱟᱨ ᱦᱟᱱᱟ ᱤᱭᱟᱹ ᱞᱮᱱᱰ ᱨᱮ ᱡᱚᱨᱣᱟ ᱠᱚ ᱢᱮᱱᱟᱜ ᱠᱚᱫᱚ, ᱟᱱᱫᱟᱢᱟᱱ ᱱᱤᱠᱳᱵᱚᱨ ᱫᱤᱯᱯᱩᱧᱡᱚ ᱨᱮ ᱤᱧ ᱥᱮᱱ ᱟᱠᱟᱱᱟᱹᱧ, ᱧᱮᱞ ᱟᱠᱟᱫ ᱠᱚᱣᱟᱹᱧ ᱪᱮᱫ ᱞᱮᱠᱟ ᱠᱚ ᱠᱷᱟᱴᱚ ᱠᱷᱟᱴᱚ ᱟᱠᱟᱱᱟ᱾ ᱱᱩᱠᱩ ᱫᱚ ᱯᱨᱟᱭ ᱡᱟᱹᱛᱤ ᱢᱩᱪᱟᱹᱫ ᱨᱮᱠᱚ ᱥᱮᱱ ᱟᱠᱟᱱᱟ᱾ ᱛᱮᱦᱮᱧ ᱛᱤᱱᱟᱹᱜ ᱵᱚᱫᱮ 1000 ᱴᱤ ᱦᱚᱸ ᱵᱟᱹᱱᱩᱜ ᱠᱚᱣᱟ᱾ ᱩᱭᱤᱝ ᱜᱮ ᱢᱮᱱᱟᱜ ᱠᱚᱣᱟ, ᱩᱱᱠᱩ ᱦᱚᱸ ᱚᱱᱠᱟ ᱢᱩᱪᱟᱹᱫ ᱨᱮᱜᱮ ᱢᱮᱱᱟᱜ ᱠᱚᱣᱟ᱾ ᱱᱤᱠᱳᱵᱚᱨᱤ ᱢᱮᱱᱟᱜ ᱠᱚᱣᱟ, ᱩᱱᱠᱩ ᱯᱨᱟᱭ ᱢᱩᱪᱟᱹᱫ ᱦᱮᱡ ᱠᱟᱱᱟ ᱠᱚ᱾ ᱛᱟᱦᱚᱞᱮ ᱟᱵᱚᱣᱟᱜ ᱥᱟᱱᱛᱟᱲ ᱡᱟᱹᱛᱤ ᱨᱮᱱ ᱟᱹᱫᱤᱵᱟᱹᱥᱤ, ᱟᱵᱚᱣᱟᱜ ᱵᱚᱝᱥᱚ ᱠᱤᱱᱛᱩ ᱵᱟᱝ ᱱᱤᱯᱩᱡ ᱟᱠᱟᱱᱟ᱾ ᱟᱵᱚ ᱫᱚ ᱥᱟᱸᱜᱮ ᱟᱠᱟ ᱜᱮ ᱢᱮᱱᱟᱜ ᱵᱚᱱᱟ᱾ ᱪᱮᱫᱟᱜ ᱢᱮᱱᱟᱜᱼᱟ? ᱟᱵᱚᱣᱟᱜ ᱥᱮᱢ ᱡᱤᱱ ᱨᱮ ᱵᱨᱤᱰᱤᱝ ᱵᱟᱝ ᱦᱩᱭ ᱠᱟᱱᱟ᱾ ᱞᱤᱴᱟᱹ ᱚᱱᱟ ᱥᱟᱹᱨᱤ ᱫᱷᱚᱨᱚᱢ ᱚᱱᱟᱭ ᱵᱟᱪᱚᱠ ᱦᱚᱴᱚ ᱠᱟᱫᱟ᱾ ᱢᱤᱫᱴᱟᱝ ᱵᱚᱭᱦᱟ ᱵᱚᱭᱦᱟ ᱠᱤᱱ ᱦᱟᱯᱟᱛᱟᱣ ᱞᱮᱱᱠᱷᱟᱱ ᱵᱟᱲ ᱠᱤᱱᱟ ᱠᱚ, ᱞᱟᱜᱟ ᱠᱤᱱᱟ ᱠᱚ᱾ ᱟᱹᱰᱤ ᱦᱚᱲ ᱫᱚ ᱚᱸᱰᱮ ᱠᱷᱚᱱ ᱫᱟᱹᱲᱟ ᱠᱚ, ᱱᱟᱢᱟᱞ ᱫᱤᱥᱚᱢ ᱠᱚ ᱫᱟᱹᱲᱟ᱾ ᱱᱚᱸᱰᱮ ᱠᱷᱚᱱ ᱵᱩᱡᱽ ᱞᱮᱠᱷᱟᱱ ᱠᱚ ᱵᱚᱭᱦᱟ ᱠᱤᱱ ᱦᱮᱡ ᱟᱠᱟᱱᱟ, ᱞᱟᱜᱟ ᱠᱤᱱᱟ ᱠᱚ᱾ ᱟᱹᱰᱤ ᱥᱚᱢᱚᱭ ᱫᱚ ᱱᱩᱠᱩ ᱫᱚᱠᱚ ᱥᱮᱸᱫᱽᱨᱟ ᱠᱚ ᱛᱩᱧ ᱜᱚᱡ ᱟᱠᱟᱫ ᱠᱚᱣᱟ ᱠᱚ᱾ ᱦᱟᱯᱲᱟᱢ ᱠᱚ ᱩᱱᱟᱹᱜ ᱨᱟᱹᱜᱤ ᱠᱚ ᱛᱟᱦᱮᱸ ᱠᱟᱱᱟ, ᱠᱩᱴᱟᱹᱢ ᱜᱚᱡ ᱠᱚᱣᱟ ᱠᱚ᱾ ᱮᱸᱜᱟᱛᱮ ᱠᱚ ᱱᱩᱠᱤᱱ ᱵᱚᱭᱦᱟ ᱵᱮᱱ ᱫᱚᱯᱚᱦᱟ ᱵᱟᱱᱟᱨ ᱠᱚ ᱜᱚᱡ ᱠᱤᱱᱟ᱾ ᱟᱵᱚᱣᱟᱜ ᱱᱚᱣᱟ ᱡᱤᱱ ᱨᱮ ᱫᱤᱠᱩ ᱢᱟᱭᱟᱢ ᱵᱟᱠᱚ ᱥᱟᱢᱵᱟᱣ ᱦᱚᱪᱚᱣᱟᱜᱼᱟ, ᱟᱨ ᱤᱱᱰᱤᱡᱤᱱᱟᱥ ᱢᱮᱱᱟᱜ ᱛᱟᱵᱚᱱᱟ ᱟᱵᱚᱣᱟᱜ᱾ ᱢᱟᱨᱟᱝ ᱵᱩᱨᱩ ᱨᱮ ᱫᱤᱠᱩ ᱦᱚᱯᱚᱱ ᱟᱜᱚᱨᱛᱚᱞᱟ ᱨᱮ ᱟᱹᱜᱩ ᱨᱮᱱᱟᱜ ᱠᱳᱱᱳ ᱯᱨᱚᱵᱷᱤᱥᱚᱱ ᱵᱟᱹᱱᱩᱜᱼᱟ᱾ ᱟᱵᱚᱨᱮ ᱢᱩᱨᱛᱤ ᱵᱚᱸᱜᱟ ᱨᱮᱱᱟᱜ ᱠᱳᱱᱳ ᱯᱨᱚᱵᱷᱤᱥᱚᱱ ᱵᱟᱹᱱᱩᱜᱼᱟ᱾ ᱟᱵᱚᱨᱮᱱ ᱮᱴᱟᱜ ᱵᱚᱸᱜᱟ ᱵᱩᱨᱩ ᱛᱟᱞᱟᱨᱮ ᱟᱹᱜᱩ ᱨᱮᱱᱟᱜ ᱠᱳᱱᱳ ᱯᱨᱚᱵᱷᱤᱥᱚᱱ ᱵᱟᱹᱱᱩᱜᱼᱟ, ᱥᱤᱥᱴᱮᱢ ᱜᱮ ᱵᱟᱹᱱᱩᱜᱼᱟ᱾ ᱢᱟᱨᱟᱝ ᱵᱩᱨᱩ ᱡᱚᱛ ᱴᱷᱤᱠ ᱫᱚᱦᱚ, ᱡᱟᱨ ᱡᱚᱱᱱᱚ ᱟᱵᱚ ᱱᱚᱣᱟ ᱡᱟᱹᱛᱤ ᱨᱮ ᱢᱟᱭᱟᱝ ᱵᱟᱝ ᱥᱚᱲᱚ ᱵᱚᱞᱚ ᱟᱠᱟᱱᱟ᱾ ᱚᱱᱟᱛᱮ ᱟᱵᱚ ᱟᱹᱫᱤᱵᱟᱹᱥᱤ ᱥᱟᱱᱛᱟᱲ ᱡᱟᱹᱛᱤ ᱫᱚ ᱥᱟᱹᱨᱤ ᱫᱷᱚᱨᱚᱢ ᱦᱟᱹᱲᱩᱵ ᱠᱟᱛᱮ ᱟᱵᱚ ᱞᱮᱠᱟ ᱛᱮᱜᱮ ᱢᱮᱱᱟᱜ ᱵᱚᱱᱟ᱾